ᱱᱚᱜᱼᱚᱭ ᱱᱟᱜ ᱵᱤᱨᱥᱟ ᱢᱩᱱᱰᱟ ᱢᱟᱱᱮ ᱥᱣᱟᱜᱚᱛᱚᱢ ᱦᱩᱭ ᱞᱮᱱᱟ, ᱡᱟᱦᱟᱸ ᱪᱤ ᱵᱤᱨᱥᱟ ᱢᱩᱱᱰᱟ ᱟᱹᱫᱤᱵᱟᱹᱥᱤ ᱥᱚᱝᱜᱷᱚ ᱠᱚᱭᱰᱟ᱾ ᱟᱨ ᱱᱚᱣᱟ ᱟᱵᱚ ᱡᱟᱦᱟᱸ ᱪᱤ ᱢᱮᱛᱟᱜᱟᱜ ᱠᱚ ᱠᱚᱭᱰᱟ ᱵᱚᱥ ᱥᱴᱮᱱᱰ ᱠᱟᱱᱟ᱾ ᱟᱨ ᱱᱚᱜᱼᱚ ᱱᱚᱝᱠᱟ ᱱᱚᱰᱮ ᱫᱚ ᱱᱟᱜ ᱜᱟᱹᱰᱤ ᱛᱤᱸᱜᱩ ᱟᱠᱟᱱᱟ᱾ ᱛᱚ ᱨᱟᱩᱨᱠᱮᱞᱟ ᱵᱚᱥ ᱠᱚ ᱢᱮᱱᱟᱜᱼᱟ᱾ ᱠᱮᱣᱚᱱᱡᱷᱚᱨ ᱵᱚᱥ ᱫᱚ ᱩᱴᱷᱟᱹᱣ ᱮᱱᱟ, ᱟᱹᱰᱤ ᱞᱮᱴ ᱨᱤᱧ ᱥᱮᱴᱮᱨ ᱮᱱᱟ᱾ ᱛᱚ ᱚᱱᱛᱮ ᱱᱟᱜ ᱨᱟᱩᱨᱠᱮᱞᱟ ᱵᱚᱥ ᱠᱚᱜᱮ ᱢᱮᱱᱟᱜᱼᱟ, ᱠᱮᱣᱚᱱᱡᱷᱚᱨ ᱵᱚᱥ ᱵᱟᱹᱱᱩᱜ ᱟᱹᱱᱤᱡ᱾ ᱛᱚ ᱱᱤᱛᱚᱜᱟᱜ ᱵᱚᱥ ᱥᱴᱮᱱᱰ ᱨᱮᱱᱟᱜ ᱵᱷᱤᱭᱩ ᱧᱮᱞ ᱯᱮ, ᱪᱮᱫ ᱞᱮᱠᱟ ᱧᱮᱞᱚᱜ ᱠᱟᱱᱟ ᱟᱨᱟᱜ ᱵᱚᱥ ᱥᱴᱮᱱᱰ, ᱡᱟᱦᱟᱸ ᱨᱮ ᱢᱟᱨᱟᱝ ᱢᱟᱨᱟᱝ ᱠᱷᱚᱱᱤ ᱠᱷᱟᱫᱟᱱ ᱢᱮᱱᱟᱜᱼᱟ᱾ ᱛᱚ ᱡᱚᱛᱚ ᱯᱷᱟᱣᱩᱱᱰᱮᱥᱚᱱ ᱯᱟᱦᱴᱟ ᱥᱮᱫ ᱠᱷᱚᱱ ᱵᱚᱥ ᱥᱴᱮᱱᱰ ᱠᱚᱠᱚ ᱵᱮᱱᱟᱣ ᱟᱠᱟᱫᱼᱟ᱾ ᱚᱱᱛᱮ ᱫᱚ ᱨᱩᱝᱴᱟ ᱵᱟᱞᱟ ᱫᱟᱜ ᱮ ᱮᱢ ᱟᱠᱟᱫᱼᱟ, ᱚᱱᱛᱮ ᱨᱮ ᱱᱟᱜ ᱞᱟᱭᱤᱴ ᱠᱚ ᱡᱚᱛᱚ ᱢᱟᱱᱮ ᱠᱷᱚᱱᱤ ᱠᱷᱟᱫᱟᱱ ᱵᱟᱞᱟ ᱠᱚ ᱵᱮᱱᱟᱣ ᱟᱠᱟᱫ ᱠᱚᱣᱟ ᱵᱚᱥ ᱥᱴᱮᱱᱰ ᱠᱚ ᱱᱚᱜᱼᱚ ᱱᱚᱝᱠᱟ᱾ ᱟᱨ ᱟᱵᱚᱣᱟᱜ ᱵᱚᱥ ᱫᱚ ᱟᱹᱣᱨᱤ ᱦᱤᱡᱩᱜᱼᱟ, ᱦᱚᱨᱚ ᱧᱚᱜᱟ ᱵᱚ ᱟᱫᱚ᱾ ᱯᱩᱭᱞᱩ ᱨᱮ ᱡᱚᱦᱟᱨ ᱜᱮ ᱥᱟᱱᱟᱢ ᱠᱚ, ᱟᱨ ᱱᱤᱛᱚᱜ ᱫᱚ ᱱᱟᱜ ᱠᱟᱹᱢᱤ ᱨᱮᱜᱮ ᱢᱮᱱᱟᱹᱧᱟ᱾ ᱛᱮᱦᱮᱧ ᱫᱚ ᱢᱟᱱᱮ ᱥᱮᱛᱟᱜ 6 ᱵᱟᱡᱮ ᱠᱷᱚᱱ ᱰᱤᱭᱩᱴᱤ, ᱟᱨ ᱥᱚᱠᱛᱚ ᱫᱷᱩᱲᱤ ᱠᱟᱱᱟ, ᱢᱟᱥᱠ ᱤᱧ ᱦᱚᱨᱚᱜ ᱟᱠᱟᱫᱼᱟ 6 ᱵᱟᱡᱮ ᱠᱷᱚᱱ 2 ᱵᱟᱡᱮ ᱫᱷᱟᱹᱵᱤᱡ᱾ ᱟᱨ ᱱᱚᱣᱟ ᱫᱚ ᱰᱤ ᱴᱚᱯ ᱠᱟᱱᱟ ᱱᱟᱜ, ᱱᱚᱜᱼᱚ ᱱᱚᱝᱠᱟ ᱱᱤᱛᱚᱜ ᱫᱷᱟᱢᱨᱟ ᱯᱟᱨᱢᱤᱥᱚᱱ ᱪᱟᱹᱞᱩ ᱟᱠᱟᱱᱟ, ᱢᱟᱱᱮ ᱱᱤᱛᱚᱜ ᱫᱚ ᱚᱱᱟ ᱜᱟᱹᱰᱤ ᱠᱚ ᱮᱱᱴᱨᱤ ᱦᱩᱭᱩᱜ ᱠᱟᱱᱟ ᱱᱟᱜ᱾ ᱟᱨ ᱱᱚᱝᱠᱟ ᱱᱚᱛᱮ ᱨᱮ ᱰᱨᱟᱭᱵᱷᱟᱨ ᱦᱚᱲ ᱠᱚᱠᱚ ᱛᱤᱸᱜᱩ ᱟᱠᱟᱱᱟ, ᱱᱩᱠᱩ ᱴᱨᱟᱱᱥᱯᱳᱨᱴᱟᱨ ᱵᱟᱞᱟ ᱠᱚ᱾ ᱟᱨ ᱯᱩᱨᱟᱹ ᱧᱮᱞ ᱯᱮ, ᱱᱚᱜᱼᱚ ᱱᱚᱝᱠᱟ ᱯᱟᱦᱟᱲ ᱯᱟᱦᱟᱲ ᱜᱮᱭᱟ ᱯᱩᱨᱟᱹ, ᱢᱟᱱᱮ ᱢᱟᱨᱟᱝ ᱢᱟᱨᱟᱝ ᱵᱩᱨᱩ ᱠᱟᱱᱟ, ᱚᱱᱟ ᱠᱚᱜᱮ ᱱᱟᱜ ᱠᱷᱚᱱᱤ ᱠᱷᱟᱫᱟᱱ ᱠᱟᱱᱟ᱾ ᱜᱟᱹᱰᱤ ᱠᱚ ᱱᱚᱜᱼᱚ ᱱᱚᱝᱠᱟ ᱛᱤᱸᱜᱩ ᱟᱠᱟᱱᱟ᱾ ᱟᱨ ᱱᱚᱛᱮ ᱫᱷᱩᱲᱤ ᱵᱚᱦᱩᱛ ᱠᱷᱟᱛᱨᱟ ᱚᱴᱟᱝᱚᱜ ᱠᱟᱱᱟ, ᱢᱟᱱᱮ ᱵᱚᱦᱩᱛ ᱦᱟᱨᱰ, ᱚᱱᱟ ᱪᱤᱠᱟᱹ ᱢᱟᱥᱠ ᱦᱚᱨᱚᱜ ᱦᱩᱭ ᱠᱟᱱᱟ ᱱᱟᱜ᱾ ᱛᱚ ᱱᱚᱜᱼᱚ ᱱᱚᱝᱠᱟ ᱱᱟᱜ ᱞᱟᱹᱭᱤᱱ ᱞᱟᱜᱟᱣ ᱠᱟᱱᱟ ᱜᱟᱹᱰᱤ ᱠᱚ, ᱢᱟᱱᱮ ᱯᱩᱨᱟᱹ ᱧᱮᱞ ᱯᱮ ᱪᱮᱫ ᱞᱮᱠᱟ ᱥᱚᱠᱛᱚ ᱱᱚᱛᱮ ᱡᱟᱦᱟᱸ ᱛᱤᱱᱟᱹᱜ ᱢᱟᱱᱮ ᱟᱵᱚ ᱟᱭᱨᱚᱱ ᱜᱟᱹᱰᱤ ᱠᱚ ᱢᱮᱱᱟᱜᱼᱟ᱾ ᱛᱚ ᱱᱚᱜᱼᱚ ᱱᱚᱝᱠᱟ ᱠᱷᱚᱱᱤ ᱠᱷᱟᱫᱟᱱ ᱨᱮ ᱞᱳᱰᱚᱜ ᱠᱟᱱᱟ᱾ ᱟᱨ ᱱᱚᱛᱮ ᱨᱮᱫᱚ ᱛᱮᱞ ᱴᱟᱹᱝᱠᱤ ᱢᱮᱱᱟᱜᱼᱟ᱾ ᱟᱨ ᱱᱚᱣᱟ ᱫᱚ ᱟᱵᱚ ᱱᱟᱦᱟᱜ ᱠᱮᱣᱡᱷᱚᱨ ᱨᱮᱱᱟᱜ ᱠᱟᱱᱟ ᱚᱱᱟ ᱫᱚ᱾ ᱟᱨ ᱟᱞᱮ ᱡᱟᱦᱟᱸ ᱨᱮᱞᱮ ᱠᱟᱹᱢᱤᱭᱟ ᱚᱱᱟ ᱫᱚ ᱦᱩᱭᱩᱜ ᱠᱟᱱᱟ ᱥᱩᱱᱫᱚᱨᱜᱚᱲ᱾ ᱚᱱᱟ ᱫᱚ ᱱᱚᱣᱟ JSW mines ᱠᱟᱱ ᱜᱮᱭᱟ, ᱠᱤᱱᱛᱩ ᱚᱸᱰᱮ ᱠᱷᱚᱱ ᱱᱚᱰᱮ ᱠᱚ ᱠᱟᱹᱢᱤ ᱵᱷᱮᱡᱟ ᱟᱠᱟᱫ ᱞᱮᱭᱟ ᱛᱮᱦᱮᱧ ᱫᱚ᱾ ᱱᱚᱰᱮ ᱠᱚᱲᱟ ᱠᱚ ᱵᱟᱹᱱᱩᱜ ᱠᱚᱛᱮ᱾ ᱟᱨ ᱱᱟᱦᱟᱜ ᱯᱩᱨᱟᱹ ᱢᱟᱱᱮ ᱪᱮᱫ ᱤᱧ ᱢᱮᱱᱟ, ᱠᱚᱭᱚᱜ ᱦᱚᱸ ᱵᱟᱭ ᱦᱩᱭᱩᱜ ᱠᱟᱱᱟ, ᱡᱟᱦᱟᱸ ᱞᱮᱠᱟ ᱫᱷᱩᱲᱤ ᱚᱴᱟᱝᱚᱜ ᱠᱟᱱᱟ᱾ ᱟᱨ ᱠᱳᱢᱯᱟᱱᱤ ᱵᱟᱞᱟ ᱫᱟᱜ ᱦᱚᱸ ᱵᱟᱭ ᱫᱩᱞᱮᱜᱼᱟ᱾ ᱟᱨ ᱚᱱᱮ ᱚᱱᱛᱮ ᱱᱟᱦᱟᱜ ᱠᱚ ᱵᱚᱞᱚᱜ ᱠᱟᱱᱟ᱾ ᱦᱮᱸ, ᱠᱤᱰᱟ? ସେ 12 ଚକିଆ ଗୋଟେ ମାଲ ଅଛି, ଇଏ ପବନ ବାଲା ଡାକୁଛେ। ଆ କହିଲେ ଇଆଡ଼େ 4 ନମ୍ବର ନା ସେକେଣ୍ଡ। ଇନା ହବ ରେ। ସେ ତ କହୁଛି, ଆ କହୁଛି। ସେଇ ସାର୍କୁ କୁହ। ମୁଁ କହିଲି କେମିତି? ସେ ସାଇଡ୍ ମାରବ ନା, ସେ ସାଇଡ୍ ମାରିଲେ ଯିବ। ଆଉ ᱛᱚ ᱱᱚᱜᱼᱚ ᱱᱚᱝᱠᱟ ᱱᱟᱦᱟᱜ ᱢᱟᱱᱮ ᱦᱚᱨᱚ ᱠᱟᱜ ᱠᱚ᱾ ᱛᱚ ᱪᱮᱠ ᱠᱟᱛᱮ ᱟᱲᱟᱜ ᱦᱩᱭᱩᱜ ᱠᱟᱱᱟ ᱢᱟᱱᱮ ᱜᱟᱹᱰᱤ᱾ ᱱᱚᱣᱟ ᱫᱚ ᱱᱟᱦᱟᱜ ᱚᱲᱟᱜ ᱠᱟᱱᱟ, ᱢᱟᱱᱮ ᱱᱤᱛᱚᱜ ᱡᱟᱦᱟᱸ ᱴᱮᱢᱯᱳᱨᱟᱨᱤ ᱚᱲᱟᱜ ᱛᱟᱞᱮ, ᱱᱚᱣᱟ ᱵᱷᱤᱛᱤᱨ ᱨᱮᱜᱮ ᱱᱟᱦᱟᱜ ᱵᱮᱜᱽ ᱠᱚᱞᱮ ᱟᱠᱟ ᱟᱠᱟᱜᱼᱟ᱾ ᱟᱨ ᱱᱚᱰᱮ ᱵᱮᱜᱽ ᱠᱚᱞᱮ ᱟᱠᱟ ᱟᱠᱟᱜᱼᱟ, ᱠᱟᱹᱴᱤᱡ ᱞᱮ ᱫᱩᱲᱩᱵ ᱵᱟᱲᱟᱜ ᱠᱟᱱᱟ᱾ ᱟᱨ ᱚᱱᱛᱮ ᱨᱮᱫᱚ ᱫᱚᱠᱟᱱ ᱠᱚ ᱢᱮᱱᱟᱜᱼᱟ᱾ ᱟᱨ ᱱᱤᱛᱚᱜ ᱱᱟᱦᱟᱜ ᱟᱲᱟᱜ ᱦᱩᱭᱩᱜᱼᱟ ᱜᱟᱹᱰᱤ᱾ ᱱᱩᱭ ᱱᱟᱦᱟᱜ ᱠᱚᱲᱟ ᱯᱟᱨᱴᱤ ᱛᱟᱹᱞᱤᱧ ᱥᱟᱭᱤᱱᱮᱜᱼᱟᱭ, ᱜᱟᱹᱰᱤ ᱟᱲᱟᱜᱟᱭ᱾ ᱟᱵᱚᱣᱟᱜ ᱠᱟᱹᱢᱤ ᱫᱚ ᱱᱚᱜᱼᱚ ᱱᱚᱝᱠᱟ ᱴᱷᱮᱸᱜᱟ, ᱢᱟᱱᱮ ᱟᱵᱚ ᱫᱚ ᱥᱤᱠᱩᱨᱤᱴᱤ ᱦᱚᱲ ᱥᱮ, ᱱᱚᱜᱼᱚ ᱱᱚᱝᱠᱟ ᱠᱟᱹᱢᱤ ᱜᱮ ᱛᱟᱵᱚᱱ ᱱᱚᱝᱠᱟᱱᱟ᱾ ᱱᱤᱛᱚᱜ ᱱᱟᱦᱟᱜ ᱜᱟᱹᱰᱤ ᱛᱟᱹᱞᱤᱧ ᱦᱮᱡ ᱮᱱᱟ, ᱱᱤᱛᱚᱜ ᱞᱤᱧ ᱪᱟᱞᱟᱜ ᱠᱟᱱᱟ ᱱᱟᱦᱟᱜ, ᱢᱟᱱᱮ ᱴᱟᱭᱤᱢ ᱳᱵᱷᱟᱨ ᱮᱱᱟ, ᱰᱤᱭᱩᱴᱤ ᱴᱟᱭᱤᱢ ᱫᱚ ᱪᱟᱞᱟᱣ ᱦᱩᱭᱩᱜ ᱠᱟᱱᱟ ᱱᱟᱦᱟᱜ᱾ ᱟᱨ ᱛᱟᱵᱚ ᱱᱚᱜᱼᱚ ᱱᱚᱝᱠᱟ᱾ ᱛᱚ ᱢᱟᱱᱮ ᱵᱟᱨᱭᱟ ᱜᱟᱢᱪᱷᱟ ᱱᱟᱜ, ᱱᱚᱣᱟ ᱥᱟᱥᱟᱝᱟᱜ ᱢᱤᱫᱴᱤᱡ ᱟᱨ ᱱᱚᱣᱟ ᱱᱤᱲᱤᱭᱟᱜ ᱢᱤᱫᱴᱤᱡ, ᱵᱟᱨᱭᱟᱧ ᱧᱟᱢ ᱠᱮᱜᱼᱟ᱾ ᱟᱨ ᱵᱟᱨᱭᱟ ᱫᱚ ᱵᱮᱜᱽ ᱨᱤᱧ ᱥᱟᱵ ᱟᱠᱟᱫ, ᱴᱳᱴᱟᱞ ᱯᱩᱱᱭᱟᱹᱧ ᱟᱹᱜᱩ ᱞᱮᱜᱼᱟ᱾ ᱟᱨ ᱱᱤᱛᱚᱜ ᱫᱚ ᱱᱟᱦᱟᱜ ᱤᱧ ᱪᱟᱞᱟᱜ ᱠᱟᱱᱟ, ᱢᱟᱱᱮ ᱚᱯᱷ ᱨᱤᱧ ᱪᱟᱞᱟᱜ ᱠᱟᱱᱟ ᱱᱟᱦᱟᱜ, ᱨᱳᱵᱵᱟᱨ ᱪᱷᱩᱴᱤ ᱛᱤᱧ, ᱥᱳᱢᱵᱟᱨ ᱠᱷᱟᱱ ᱜᱤᱧ ᱦᱤᱡᱩᱜᱼᱟ᱾ ᱟᱨ ᱠᱷᱟᱹᱞᱤ ᱥᱟᱭᱤᱱ ᱛᱮᱫ ᱵᱟᱹᱠᱤ ᱢᱮᱱᱟᱜᱼᱟ᱾ ᱛᱚ ᱚᱱᱟ ᱫᱚ ᱚᱱᱟ ᱞᱤᱵᱷ ᱞᱮᱴᱟᱨ ᱨᱮᱵᱚ ᱥᱟᱭᱤᱱ ᱦᱚᱪᱚᱭᱟ, ᱮᱸᱰᱮ ᱠᱷᱚᱱ ᱛᱮ ᱪᱟᱞᱟᱜ ᱦᱩᱭᱩᱜᱼᱟ ᱱᱟᱦᱟᱜ᱾ ᱛᱚ ᱫᱮᱠᱷᱚ, ᱯᱟᱨᱴᱤ ᱠᱚᱢᱟ ᱡᱚᱛᱚ ᱠᱚ ᱪᱟᱞᱟᱣ ᱪᱟᱵᱟᱭᱮᱱᱟ, ᱤᱧ ᱜᱤᱧ ᱛᱟᱭᱱᱚᱢᱚᱜ ᱠᱟᱱᱟ᱾ ᱯᱷᱟᱸᱠᱟ ᱜᱮᱭᱟ ᱱᱤᱛᱚᱜ ᱫᱚ, ᱯᱷᱟᱸᱠᱟ ᱯᱷᱟᱸᱠᱟ ᱜᱮᱭᱟ ᱱᱟᱦᱟᱜ᱾ ᱱᱤᱛᱚᱜ ᱟᱹᱣᱨᱤ ᱠᱚ ᱯᱷᱤᱞᱟᱯᱟ, ᱱᱚᱸᱰᱮᱧ ᱫᱚᱦᱚ ᱟᱠᱟᱫᱼᱟ᱾ ᱟᱨ ᱚᱱᱟ ᱫᱚ ᱡᱚᱰᱟ ᱫᱷᱟᱹᱵᱤᱡ ᱜᱮ ᱱᱟᱦᱟᱜ ᱪᱟᱞᱟᱜ, ᱚᱸᱰᱮ ᱫᱷᱟᱹᱵᱤᱡ ᱜᱮ ᱱᱟᱦᱟᱜ ᱪᱟᱞᱟᱜ ᱦᱩᱭᱩᱜᱼᱟ᱾ ᱟᱨ ᱱᱚᱣᱟ ᱫᱚ ᱦᱩᱭᱩᱜ ᱠᱟᱱᱟ ᱱᱟᱦᱟᱜ ᱱᱚᱜᱼᱚ ᱱᱚᱝᱠᱟᱱ ᱵᱚᱥ, ᱠᱤᱥᱟᱱ ᱵᱚᱥ ᱠᱟᱱᱟ, ᱱᱚᱜᱼᱚ ᱱᱚᱝᱠᱟ ᱯᱩᱸᱰ ᱠᱟᱞᱟᱨ ᱵᱚᱥ ᱠᱟᱱᱟ᱾ ᱟᱨ ᱱᱚᱜᱼᱚ ᱱᱚᱝᱠᱟ ᱱᱚᱜᱼᱚ ᱱᱚᱛᱮ ᱨᱮ ᱱᱟᱦᱟᱜ ᱡᱟᱦᱟᱸ ᱵᱤᱨᱥᱟ ᱢᱩᱱᱰᱟ, ᱱᱤᱭᱟᱹ ᱛᱤᱱᱟᱹᱜ ᱛᱟᱹᱨᱤᱠᱷ ᱱᱟᱦᱟᱜ ᱛᱟᱦᱮᱸ ᱞᱮᱱᱟ ᱟᱹᱫᱤᱵᱟᱹᱥᱤ ᱡᱟᱦᱟᱸ ᱵᱤᱦᱩ ᱵᱤᱨᱥᱟ ᱢᱩᱱᱰᱟ ᱫᱤᱵᱚᱥ ᱛᱟᱦᱮᱸ ᱞᱮᱱᱟ ᱱᱟᱦᱟᱜ᱾ ᱛᱚ ᱴᱷᱤᱠ ᱜᱮᱭᱟ, ᱱᱤᱛᱚᱜ ᱱᱟᱦᱟᱜ ᱱᱚᱣᱟ ᱠᱚᱭᱰᱟ ᱵᱚᱥ ᱥᱴᱮᱱᱰ ᱤᱧ ᱥᱮᱴᱮᱨ ᱠᱟᱱᱟ᱾ ᱟᱨ ᱱᱚᱰᱮ ᱫᱚ ᱚᱠᱚᱭ ᱢᱮᱱ ᱠᱮᱫ ᱞᱮᱠᱟ ᱡᱚᱛᱚ ᱡᱤᱱᱤᱥ ᱜᱮ ᱨᱮᱴ ᱜᱮᱭᱟ, ᱢᱟᱱᱮ ᱠᱷᱚᱱᱤ ᱠᱷᱟᱫᱟᱱ ᱮᱨᱤᱭᱟ ᱥᱮ ᱯᱩᱭᱥᱟᱹ ᱵᱟᱞᱟ ᱦᱚᱲ ᱠᱟᱱᱟ ᱠᱚ, ᱚᱱᱟ ᱪᱤᱠᱟᱹ ᱡᱚᱛᱚ ᱡᱤᱱᱤᱥ ᱜᱮ ᱨᱮᱴ ᱜᱮᱭᱟ᱾ ᱟᱨ ᱱᱚᱣᱟ ᱢᱟ ᱯᱩᱨᱟᱹᱧ ᱫᱮᱠᱷᱟᱣᱟᱫ ᱵᱚᱱᱟ ᱵᱚᱥ ᱥᱴᱮᱱᱰ ᱠᱟᱱᱟ, ᱚᱱᱟ ᱠᱚᱫᱚ ᱯᱩᱨᱟᱹ ᱜᱚᱴᱟ ᱟᱲᱮ ᱯᱮ ᱧᱮᱞ ᱠᱮᱫ ᱜᱮᱭᱟ᱾ ᱟᱨ ᱱᱤᱛᱚᱜ ᱫᱚ ᱠᱷᱟᱹᱞᱤ ᱵᱚᱥ ᱴᱟᱭᱤᱢ ᱛᱟᱭ ᱢᱮᱱᱟᱜᱼᱟ ᱱᱟᱦᱟᱜ 3:30 ᱠᱷᱚᱱ 4ᱴᱟ ᱵᱷᱤᱛᱨᱤ ᱨᱮ, ᱛᱤᱱ ᱨᱮᱜᱮ ᱱᱟᱦᱟᱜ, ᱪᱮᱫ ᱤᱧ ᱢᱮᱱᱟ, ᱫᱮᱡ ᱦᱩᱭᱩᱜᱼᱟ ᱱᱟᱦᱟᱜ ᱟᱨ ᱪᱟᱞᱟᱣ ᱦᱩᱭᱩᱜᱼᱟ᱾ ᱢᱟᱱᱮ ᱱᱚᱣᱟ ᱱᱟᱦᱟᱜ ᱵᱚᱥ ᱨᱮ ᱫᱩᱲᱩᱵ ᱦᱩᱭ ᱠᱟᱱᱟ ᱱᱟᱦᱟᱜ, ᱟᱫᱚ ᱛᱤᱨᱮ ᱟᱲᱟᱜᱮᱜᱼᱟ ᱚᱱᱟ ᱜᱮ ᱱᱟᱦᱟᱜ ᱧᱮᱞ ᱦᱩᱭᱩᱜᱼᱟ ᱵᱟᱹᱠᱤ᱾ ᱟᱨ ᱱᱚᱣᱟ ᱫᱚ ᱠᱚᱭᱰᱟ ᱵᱚᱥ ᱥᱴᱮᱱᱰ ᱨᱮᱜᱮ ᱱᱟᱦᱟᱜ ᱢᱤᱱᱟᱹᱧᱟ, ᱯᱟᱠᱷᱟᱯᱟᱠᱷᱤ 1 ᱜᱷᱚᱱᱴᱟ ᱨᱟᱥᱛᱟ ᱞᱟᱜᱟᱜᱼᱟ᱾ ᱟᱨ ᱯᱩᱭᱥᱟᱹ ᱫᱚ 50, 50, 100 ᱴᱟᱠᱟ ᱱᱟᱦᱟᱜ ᱞᱟᱜᱟᱜᱼᱟ᱾ ᱟᱨ ᱟᱹᱣᱨᱤ ᱥᱴᱟᱨᱴᱚᱜᱼᱟ, ᱢᱟᱱᱮ ᱯᱷᱟᱸᱠᱟ ᱜᱮᱭᱟ᱾ ᱱᱚᱝᱠᱟ ᱯᱤᱪᱷᱩ ᱥᱮᱱ ᱦᱚᱸ ᱦᱚᱲ ᱠᱚ ᱫᱩᱲᱩᱵ ᱠᱟᱱᱟ, ᱵᱟᱝ ᱜᱮ, ᱵᱟᱹᱱᱩᱜ ᱠᱚᱣᱟ, ᱵᱟᱹᱱᱩᱜ ᱠᱚᱣᱟ᱾ ᱟᱨ ᱟᱞᱮ ᱜᱮ ᱱᱟᱦᱟᱜ ᱛᱤᱱᱟᱹᱜ ᱦᱚᱲ ᱫᱮᱠᱷᱚ ᱪᱟᱞᱟᱜ ᱠᱟᱱᱟᱞᱮ᱾ ᱟᱨ ᱢᱟ ᱛᱚᱵᱮ, ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫᱮᱜᱼᱟ᱾ ᱡᱚᱦᱟᱨ ᱜᱮ᱾